ᱚᱲᱟᱜ ᱤᱧ ᱥᱮᱴᱮᱨ ᱮᱱᱟ ᱪᱮᱫ ᱪᱚ? ᱟᱫᱚ ᱚᱠᱟᱭᱮᱱᱟ? ᱫᱮᱞᱟ ᱥᱮ ᱦᱤᱡᱩᱜ ᱢᱮ ᱠᱟᱹᱴᱤᱡ᱾ ᱪᱮᱫ? ᱫᱮᱞᱟ ᱥᱮ ᱦᱤᱡᱩᱜ᱾ ᱦᱤᱡᱩᱜ ᱢᱮ᱾ ᱫᱮᱞᱟ ᱥᱮ ᱦᱤᱡᱩᱜ᱾ Oh no! ᱩᱱᱟᱹᱜ ᱤᱧ ᱦᱚᱦᱚᱣᱟᱢ ᱠᱟᱱᱟ, ᱟᱸᱡᱚᱢ ᱜᱮ ᱵᱟᱢ ᱟᱸᱡᱚᱢᱮᱫ᱾ ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱯᱩᱭᱞᱩ ᱡᱤᱧ ᱦᱚᱦᱚᱣᱟᱫ ᱢᱮᱭᱟ᱾ ᱦᱮᱸ᱾ ᱮ ᱜᱚᱢ ᱚᱠᱟᱭ? ᱦᱮᱸ? ᱦᱮᱸ᱾ ᱟᱸᱡᱚᱢ ᱠᱮᱫ ᱫᱚᱧ᱾ ᱚᱱᱟ ᱢᱟ ᱛᱚ ᱛᱟᱭᱚᱢ ᱛᱮᱢ ᱜᱚᱝ ᱠᱮᱫ᱾ ᱟᱫᱚ ᱥᱮᱭ ᱛᱚᱧ ᱜᱚᱝ ᱠᱟᱜᱼᱟ᱾ ᱯᱩᱭᱞᱩᱣᱟᱜ ᱨᱮ ᱪᱮᱫ ᱠᱷᱟᱹᱛᱤᱨ ᱵᱟᱢ ᱜᱚᱝ ᱞᱮᱫᱼᱟ? ᱠᱟᱹᱢᱤ ᱠᱟᱱ ᱛᱟᱦᱮᱸ ᱫᱚ ᱟᱹᱧ᱾ ᱠᱟᱹᱢᱤ? ᱦᱳᱭ᱾ ᱵᱟᱝᱟ, ᱠᱟᱹᱢᱤ ᱩᱱᱟᱹᱜ ᱢᱟᱨᱟᱝ ᱛᱟᱢ? ᱤᱧ ᱱᱚᱰᱮᱧ ᱦᱚᱦᱚᱣᱟᱢ ᱠᱟᱱᱟ, ᱤᱧᱟᱹᱜ ᱠᱟᱛᱷᱟ ᱫᱚ ᱵᱟᱢ ᱟᱸᱡᱚᱢᱮᱫᱼᱟ᱾ ᱠᱟᱹᱢᱤ ᱫᱚ ᱢᱟᱨᱟᱝ ᱛᱟᱢ᱾ ᱦᱮᱸ? ᱤᱧ ᱫᱚ ᱪᱤᱞᱤ? ᱥᱮᱛᱟ, ᱥᱮᱛᱟᱢ ᱧᱟᱢ? ᱥᱮᱛᱟ? ᱟᱢ ᱫᱚ ᱧᱩ ᱵᱩᱞ ᱟᱛᱮᱢ ᱦᱤᱡᱩᱜᱼᱟ, ᱱᱚᱜᱼᱚ ᱱᱚᱝᱠᱟᱢ ᱫᱷᱚᱢᱠᱟᱱᱤᱧᱟ ᱵᱟ? ᱧᱩ ᱵᱩᱞ ᱟᱛᱮᱧ ᱦᱤᱡᱩᱜᱼᱟ? ᱢᱟᱱᱮ ᱤᱧᱟᱹᱜ ᱡᱚᱵᱟᱵ ᱫᱚ ᱵᱟᱢ ᱡᱚᱵᱟᱵ? ᱦᱮᱸ? ᱡᱚᱵᱟᱵ ᱵᱟᱢ ᱡᱚᱵᱟᱵᱟ᱾ ᱵᱩᱞ ᱟᱛᱮᱢ ᱦᱤᱡᱩᱜᱼᱟ, ᱱᱚᱰᱮᱢ ᱨᱚᱲᱟ ᱦᱟᱱᱛᱮ ᱦᱟᱱᱟ ᱱᱚᱣᱟ᱾ ᱨᱚᱲᱟᱹᱧ, ᱦᱮᱸ? ᱵᱟᱞᱟᱝ ᱵᱟᱹᱜᱤᱭᱟ᱾ ᱡᱳᱨᱮᱢ ᱡᱚᱵᱟᱵ᱾ ᱚᱠᱟ ᱞᱮᱠᱟᱢ? ᱮ ᱜᱚ, ᱟᱞᱚᱢ ᱫᱟᱞᱤᱧᱟ᱾ ᱦᱮᱸ? ᱵᱟᱹᱧ ᱫᱟᱞ ᱢᱮ? ᱚᱠᱟ ᱞᱮᱠᱟᱢ ᱢᱚᱱᱮ ᱠᱟᱱᱟ? ᱦᱮᱸ? ᱚᱠᱟᱢ ᱢᱚᱱᱮ ᱠᱟᱱᱟ? ᱦᱮᱸ? ᱪᱤᱠᱟᱹᱭᱮᱱᱟ? ᱮᱠᱫᱚᱢ ᱫᱟᱞ ᱤᱡ ᱠᱤᱫᱤᱧᱟ᱾ ᱫᱟᱞ ᱤᱡ? ᱫᱟᱞ ᱤᱡ ᱩᱛᱟᱹᱨ ᱠᱮᱜᱼᱟ? ᱟᱨ ᱵᱟᱡᱮ ᱛᱚ᱾ ᱚᱱᱟ ᱠᱷᱟᱹᱛᱤᱨ ᱥᱚ ᱠᱟᱱᱟ᱾ ᱤᱧ ᱫᱚ ᱵᱟᱹᱧ ᱛᱟᱦᱮᱱᱟ ᱟᱨ ᱢᱤᱫ ᱜᱷᱟᱹᱲᱤᱡ᱾ ᱵᱟᱢ ᱛᱟᱦᱮᱱᱟ, ᱦᱮᱸ? ᱟᱨᱦᱚᱸᱧ ᱫᱟᱞ᱾ ᱵᱟᱝ, ᱵᱟᱝ, ᱟᱞᱚᱢ ᱫᱟᱞᱤᱧᱟ᱾ ᱟᱨ ᱚᱠᱟ ᱫᱟᱹᱲ ᱠᱮᱜᱼᱟ, ᱫᱟᱹᱲ ᱠᱮᱜᱼᱟ᱾ ᱵᱟᱞᱟᱝ ᱵᱟᱹᱜᱤ, ᱵᱟᱞᱟᱝ ᱵᱟᱹᱜᱤ᱾ ᱱᱚᱜᱼᱚᱭ ᱚᱠᱟ ᱥᱮᱱᱮᱢ ᱥᱮᱱᱚᱜ ᱠᱟᱱᱟ? ᱮᱱᱟ ᱦᱟᱯᱮ, ᱟᱢ ᱫᱚ ᱛᱟᱭᱚᱢ ᱛᱤᱧ ᱞᱟᱹᱭᱟᱢᱟ, ᱦᱟᱱᱟ ᱴᱚᱞᱟ ᱫᱟᱹᱭ ᱴᱷᱮᱱᱤᱧ ᱪᱟᱞᱟᱣ ᱞᱮᱱ ᱜᱮ᱾ ᱮᱱᱟ, ᱦᱟᱯᱮ, ᱦᱟᱯᱮ, ᱛᱤᱸᱜᱩᱱ ᱢᱮᱱᱟ᱾ ᱦᱟᱱᱟ ᱴᱚᱞᱟ ᱫᱟᱹᱭ ᱴᱷᱮᱱ? ᱚᱠᱚᱭ ᱫᱟᱹᱭ ᱱᱟ? ᱮᱱᱟ ᱩᱱᱤ ᱥᱴᱟᱭᱤᱞ ᱫᱟᱹᱭ᱾ ᱥᱴᱟᱭᱤᱞ ᱫᱟᱹᱭ? ᱦᱚᱸ᱾ ᱮᱱᱟ ᱩᱱᱤ ᱥᱴᱟᱭᱤᱞ ᱫᱟᱹᱭ ᱢᱟ ᱤᱧ ᱜᱮ ᱫᱚ᱾ ᱮᱱᱟ ᱟᱢ ᱫᱚ ᱪᱤᱠᱟᱹᱛᱮᱢ ᱦᱩᱭᱩᱜᱼᱟ, ᱞᱟᱹᱭ ᱢᱮᱥᱮ? ᱵᱟᱭ ᱧᱮᱞ ᱴᱷᱤᱠᱟᱹ ᱞᱤᱫᱤᱧᱟ᱾ ᱧᱮᱞᱤᱧ ᱢᱮᱥᱮ, ᱧᱮᱞᱤᱧ ᱢᱮᱥᱮ᱾ ᱮᱱᱟ ᱫᱟᱹᱭ ᱟᱢ ᱜᱮ᱾ ᱟᱫᱚ ᱵᱟᱢ ᱧᱮᱞ ᱴᱷᱤᱠᱟᱹᱧ ᱠᱟᱱᱟ? ᱮᱱᱟᱢ ᱵᱷᱟᱹᱜᱤᱭᱮᱱᱟ, ᱱᱚᱰᱮᱧ ᱧᱟᱢ ᱠᱮᱫ ᱢᱮᱭᱟ ᱱᱟ᱾ ᱮᱱᱟ ᱵᱤᱭᱩᱴᱤ ᱯᱟᱨᱞᱚᱨᱤᱧ ᱪᱟᱞᱟᱣ ᱞᱮᱱᱟ᱾ ᱚ ᱦᱚᱸ᱾ ᱚᱸᱰᱮ ᱠᱷᱚᱡ ᱥᱟᱡᱟᱣ ᱠᱟᱛᱮᱧ ᱦᱮᱡ ᱟᱠᱟᱱᱟ᱾ ᱟᱪᱪᱷᱟ, ᱚᱱᱟ ᱠᱷᱟᱹᱛᱤᱨ ᱵᱟᱢ ᱧᱮᱞ ᱴᱷᱤᱠᱟᱹᱧ ᱠᱟᱱᱟ᱾ ᱦᱮᱸ, ᱮᱱᱟ, ᱮᱱᱟ, ᱧᱟᱢ ᱠᱮᱫ ᱢᱤᱭᱟᱹᱧ, ᱟᱹᱰᱤ ᱢᱟᱨᱟᱝ ᱤᱧ ᱩᱯᱚᱠᱟᱨ ᱠᱮᱜᱼᱟ ᱱᱟ᱾ ᱩᱯᱚᱠᱟᱨ ᱠᱮᱜᱼᱟᱢ? ᱦᱳᱭ ᱱᱟ᱾ ᱪᱮᱫ ᱠᱷᱟᱹᱛᱤᱨ ᱱᱟ ᱚᱱᱠᱟ ᱟᱫᱢᱟᱫ ᱫᱟᱱᱟᱢ ᱫᱟᱹᱲ ᱠᱟᱜᱼᱟ? ᱮᱱᱟ ᱫᱟᱹᱭ, ᱵᱟᱲᱟᱭᱟᱢ? ᱦᱮᱸ᱾ ᱮᱱᱟ ᱟᱞᱮ ᱟᱹᱲᱤᱥᱤᱭᱟᱹ ᱢᱟᱭ ᱫᱟᱞ ᱠᱤᱫᱤᱧ ᱫᱚ ᱱᱟ᱾ ᱟᱪᱪᱷᱟ, ᱟᱪᱪᱷᱟ᱾ ᱮᱱᱟ ᱫᱟᱞ ᱢᱟᱭ ᱫᱟᱞ ᱠᱤᱫᱤᱧᱟ᱾ ᱦᱮᱸ᱾ ᱮᱱᱟ ᱧᱮᱞ ᱧᱚᱜ ᱟᱛᱮ ᱫᱟᱞᱤᱧᱟ ᱥᱮ? ᱦᱮᱸ᱾ ᱦᱟᱱᱟ ᱰᱟᱸᱰᱟ ᱴᱷᱮᱱ ᱜᱮ ᱱᱟᱭ ᱫᱟᱞ ᱠᱤᱫᱤᱧᱟ᱾ ᱰᱟᱸᱰᱟ ᱴᱷᱮᱱ ᱫᱟᱞ ᱠᱤᱫᱤᱧᱟ? ᱮᱱᱟ ᱫᱟᱞ ᱠᱤᱫᱤᱧ ᱠᱷᱟᱱ ᱢᱟᱭ, ᱦᱮᱸ᱾ ᱪᱮᱫ ᱮᱢ ᱪᱤᱠᱟᱹᱭᱟ ᱢᱟᱥᱮ? ᱪᱮᱫ ᱪᱤᱠᱟᱹᱭᱮᱱᱟ? ᱮᱱᱟ ᱯᱷᱤᱪᱠᱤᱨᱟ ᱞᱮᱠᱟᱧ ᱪᱤᱰᱤᱨ ᱠᱮᱜᱼᱟ᱾ ᱮᱱᱟ ᱪᱮᱫ ᱮᱢ ᱞᱟᱹᱭᱮᱜᱼᱟ, ᱱᱟ ᱪᱮᱫ ᱮᱢ ᱞᱟᱹᱭᱮᱜᱼᱟ? ᱯᱷᱤᱪᱠᱤᱨᱟ ᱞᱮᱠᱟᱢ ᱪᱤᱰᱤᱨ ᱠᱮᱜᱼᱟ᱾ ᱟᱫᱚ ᱪᱮᱛᱟ, ᱮᱱᱟ ᱫᱟᱹᱭ, ᱦᱮᱸ᱾ ᱮᱱᱟ ᱦᱚᱧᱦᱟᱨᱤᱧ ᱛᱟᱱᱟᱜ ᱵᱷᱮᱡᱟᱭᱮᱢ ᱥᱮ, ᱚᱱᱟ ᱤᱭᱟᱹ ᱛᱤ ᱠᱚᱛᱮᱧ ᱦᱟᱹᱨ ᱵᱟᱲᱟ ᱠᱮᱜᱼᱟ ᱥᱮ ᱤᱡ ᱦᱚᱸ᱾ ᱵᱟᱝ ᱜᱟᱱ ᱞᱮᱱᱟ? ᱮᱱᱟ ᱵᱟᱝ ᱜᱟᱱ ᱞᱮᱱᱟ ᱱᱟ᱾ ᱮᱱᱟ, ᱮᱱᱟ, ᱟᱢ ᱫᱚ ᱢᱤᱫᱴᱟᱝ ᱵᱩᱫᱷᱤ ᱠᱚᱫᱚ ᱵᱟᱹᱱᱩᱜ ᱛᱟᱢᱟ ᱥᱮ ᱵᱟᱝᱟ? ᱪᱮᱫ? ᱦᱮᱸ? ᱪᱮᱫ ᱵᱩᱫᱷᱤ? ᱪᱮᱫ ᱤᱧ ᱞᱟᱹᱭᱟ ᱢᱟᱥᱮ? ᱦᱚᱧᱦᱟᱨ ᱢᱮ ᱫᱚ ᱚᱠᱟ ᱞᱮᱠᱟᱭ ᱡᱚᱴᱮᱫᱟᱭ? ᱮᱱᱟ, ᱤᱭᱟᱹ, ᱠᱤᱢᱤᱱ ᱛᱮᱫ ᱠᱟᱱ ᱛᱤᱧᱟᱹ᱾ ᱟᱫᱚ ᱚᱠᱟ ᱞᱮᱠᱟᱭ ᱡᱚᱴᱮᱫᱟ ᱤᱡ ᱫᱚ? ᱮᱱᱟ ᱫᱟᱹᱭ, ᱦᱮᱸ? ᱟᱞᱚᱢ ᱪᱤᱱᱛᱟᱹᱜᱼᱟ, ᱚᱱᱟ ᱯᱩᱭᱥᱟᱹᱧ ᱮᱢᱟᱭᱟ ᱱᱟ᱾ ᱮᱱᱟᱧ ᱯᱟᱹᱛᱭᱟᱹᱜ ᱠᱟᱱᱟ, ᱯᱟᱹᱛᱭᱟᱹᱜ ᱠᱟᱹᱱᱟᱹᱧ ᱡᱮ ᱦᱚᱧᱦᱟᱨ ᱢᱮ ᱫᱚ ᱤᱡ ᱮ ᱥᱟᱯᱷᱟᱭᱟᱭ᱾ ᱚᱱᱟ ᱫᱚ ᱫᱤᱠᱩᱣᱟᱜ ᱮ ᱥᱟᱯᱷᱟᱭᱟᱭ, ᱢᱮᱱᱫᱚ ᱦᱳᱴᱮᱞ ᱠᱚᱨᱮ ᱩᱱᱠᱩ ᱫᱚ ᱪᱚᱨᱚᱠ ᱪᱚᱨᱚᱠ ᱠᱚ ᱤᱡᱟ, ᱵᱩᱡᱷᱟᱹᱣ? ᱩᱱᱠᱩ ᱫᱚ ᱯᱟᱠᱟ ᱯᱤᱸᱰᱟᱹ ᱨᱮᱠᱚ ᱤᱡᱟ᱾ ᱟᱪᱪᱷᱟ, ᱩᱱᱠᱩ ᱫᱚᱠᱚ ᱵᱚᱸᱜᱟᱜ ᱜᱮᱛᱟ ᱠᱚᱣᱟ ᱪᱮ? ᱵᱚᱸᱜᱟ ᱫᱚ ᱱᱟ ᱵᱟᱝᱟ, ᱢᱮᱱᱠᱷᱟᱱ ᱯᱟᱠᱟ ᱯᱤᱸᱰᱟᱹ ᱨᱮᱠᱚ ᱤᱡᱟ᱾ ᱢᱮᱱᱠᱷᱟᱱ ᱱᱚᱰᱮ ᱡᱟᱦᱟᱸ ᱤᱡ ᱠᱟᱛᱷᱟ, ᱟᱢ ᱡᱟᱦᱟᱸ ᱨᱮᱢ ᱪᱤᱰᱤᱨ ᱠᱟᱜᱼᱟ, ᱦᱮᱸ᱾ ᱮᱱᱟ ᱟᱞᱮ ᱨᱟᱪᱟ ᱨᱮ ᱛᱤᱨᱯᱤᱭᱟᱜ ᱞᱮᱠᱟᱱ ᱪᱤᱰᱤᱨ ᱚᱱᱟ ᱜᱮ ᱱᱟ, ᱚᱱᱟ ᱦᱟᱹᱨ ᱫᱚ ᱵᱟᱝ ᱜᱟᱱᱚᱜᱼᱟ᱾ ᱟᱨ ᱚᱱᱟ ᱛᱷᱟᱨᱰ ᱠᱞᱟᱥ ᱠᱟᱹᱢᱤ ᱫᱚ ᱩᱱᱤ ᱫᱚ ᱵᱟᱭ ᱠᱟᱹᱢᱤᱭᱟ᱾ ᱮᱱᱟ ᱟᱫᱚ ᱚᱠᱚᱭ ᱠᱟᱹᱢᱤ ᱛᱤᱧ ᱢᱟᱥᱮ? ᱮᱱᱟ ᱫᱚ ᱵᱟᱲᱟᱭᱟᱢ, ᱛᱟᱯᱚᱨᱮ? ᱦᱟᱹᱨ ᱦᱟᱹᱨ ᱛᱮ, ᱦᱟᱹᱨ ᱦᱟᱹᱨ ᱛᱮ, ᱦᱟᱹᱨ ᱦᱟᱹᱨ ᱛᱤᱧ ᱞᱟᱸᱜᱟ ᱪᱟᱵᱟᱭᱮᱱᱟ᱾ ᱛᱟᱯᱚᱨᱮ ᱠᱟᱹᱢᱤ ᱞᱮᱠᱷᱟᱱᱮ ᱠᱟᱹᱢᱤ ᱠᱮᱭᱟ᱾ ᱟᱫᱚ ᱱᱚᱜᱼᱚᱭ ᱡᱮ ᱟᱵᱚᱣᱟᱜ ᱥᱟᱶᱛᱟ ᱨᱮᱱᱟᱜ ᱱᱤᱭᱚᱢ, ᱡᱚᱴᱮᱫ ᱵᱟᱭ ᱜᱟᱱᱚᱜᱼᱟ᱾ ᱦᱮᱸ᱾ ᱟᱢᱟᱜ ᱤᱡ ᱫᱚ ᱪᱤᱠᱟᱹᱛᱮ ᱱᱟᱭ ᱡᱚᱴᱮᱫ? ᱮᱱᱟ ᱫᱚ ᱱᱤᱛᱚᱜ ᱚᱠᱚᱭ ᱧᱟᱢ ᱠᱚᱣᱟ ᱢᱟᱥᱮ ᱤᱧᱟᱹᱜ ᱤᱡ ᱜᱤᱰᱤ ᱞᱟᱹᱜᱤᱫ? ᱚᱠᱚᱭ? ᱮᱱᱟ ᱵᱟᱝ ᱚᱪᱚᱜᱚᱜ ᱠᱟᱱ ᱫᱚ ᱚᱱᱟ ᱢᱟ᱾ ᱮᱱᱟ ᱪᱮᱫ ᱤᱧ ᱞᱟᱹᱭ? ᱮᱱᱟ ᱟᱢ ᱫᱚ ᱩᱱᱤ ᱵᱩᱞ ᱵᱷᱩᱛᱲᱟᱹᱝ ᱴᱷᱮᱱ ᱡᱟᱶᱟᱭ ᱫᱚ ᱚᱠᱚᱭ ᱱᱟᱭ ᱢᱮᱛᱟᱜ ᱢᱮᱭᱟ? ᱮᱱᱟ ᱫᱚ ᱤᱧ ᱫᱚ ᱵᱟᱲᱟᱭ ᱛᱟᱦᱮᱸᱫ ᱡᱟᱶᱟᱭ ᱡᱚᱠᱷᱟ ᱫᱚ ᱩᱱᱤ ᱫᱚ ᱚᱱᱠᱟ ᱧᱩ ᱵᱩᱞᱩᱜᱼᱟ ᱢᱮᱱᱛᱮ᱾ ᱦᱮᱸ᱾ ᱪᱮᱫ ᱞᱟᱝ ᱪᱤᱠᱟᱹᱭᱟ ᱢᱟᱥᱮ? ᱪᱮᱫ ᱤᱧ ᱪᱤᱠᱟᱹᱭᱟ? ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱮᱱᱟ ᱫᱟᱞᱮᱢ ᱫᱟᱞ ᱠᱤᱫᱤᱧᱟ᱾ ᱦᱮᱸ᱾ ᱚᱱᱟ ᱰᱟᱸᱰᱟ ᱨᱮᱜᱮ ᱱᱟᱭ ᱫᱟᱞᱤᱧ ᱫᱚ, ᱚᱱᱟ ᱤᱡ ᱱᱟᱹᱲᱤ ᱴᱷᱮᱱ ᱜᱮ᱾ ᱚᱱᱟ ᱤᱡ ᱱᱟᱹᱲᱤ ᱴᱷᱮᱱ ᱜᱮ ᱵᱟ? ᱟᱨ ᱵᱟᱪᱮ ᱛᱟᱢ᱾ ᱚᱱᱟ ᱚᱸᱰᱮ ᱫᱟᱞ ᱠᱮᱜᱼᱟᱭ, ᱚᱱᱟ ᱫᱚ ᱫᱟᱞ ᱯᱷᱤᱪᱠᱟᱹᱨ ᱚᱰᱚᱠ ᱮᱱᱟ᱾ ᱮᱱᱟ ᱡᱟᱦᱟᱸ ᱜᱚᱫ ᱟᱠᱟᱱ ᱜᱮ᱾ ᱪᱚᱞᱚ ᱥᱮ᱾ ᱟᱹᱰᱤ ᱡᱳᱨ ᱚᱱᱟ ᱰᱟᱸᱰᱟ ᱠᱚ ᱪᱚᱞᱚ, ᱟᱨ ᱵᱟᱝᱠᱷᱟᱱ ᱫᱚ ᱩᱱᱤ ᱜᱮᱞᱟᱝ ᱦᱟᱹᱨ ᱦᱚᱪᱚᱭᱮᱭᱟ᱾ ᱫᱮᱞᱟ ᱥᱮ, ᱫᱮᱞᱟ᱾ ᱪᱚᱞᱚ ᱱᱟ᱾ ᱥᱮᱱᱚᱜ ᱟᱞᱟᱝ᱾ ᱪᱚᱞᱚ ᱞᱟᱝ, ᱫᱮᱞᱟ᱾ ᱮᱱᱟ ᱫᱟᱹᱭ᱾ ᱦᱮᱸ? ᱮᱱᱟ ᱩᱱᱟᱹᱜ ᱡᱳᱨ ᱫᱚ ᱟᱞᱚᱢ ᱛᱟᱲᱟᱢᱟ ᱥᱮ, ᱤᱧ ᱢᱟ ᱤᱡ ᱛᱮᱢᱟᱧ ᱞᱚᱴᱚᱯᱚᱴᱚ ᱪᱟᱵᱟ ᱟᱠᱟᱱ ᱫᱚ᱾ ᱟᱲᱟᱜ ᱤᱧ ᱢᱮ, ᱚᱱᱟ ᱫᱚᱧ ᱦᱤᱲᱤᱧ ᱞᱮᱜᱼᱟ᱾ ᱮᱱᱟ ᱟᱢ ᱫᱚ ᱤᱡ ᱛᱮᱢ ᱞᱚᱴᱚᱯᱚᱴᱚ ᱪᱟᱵᱟ ᱟᱠᱟᱱᱟ᱾ ᱟᱨ ᱦᱟᱹᱲᱩᱵ ᱟᱛᱮᱫ ᱫᱚ ᱪᱮᱫᱟᱜ ᱱᱟᱢ ᱥᱟᱵ ᱟᱠᱟᱱᱟ? ᱮᱱᱟ ᱫᱟᱹᱭ, ᱦᱮᱸ? ᱟᱫᱚ ᱠᱷᱩᱵ ᱤᱧ ᱞᱚᱴᱚᱯᱚᱴᱚ ᱟᱠᱟᱱᱟ, ᱛᱟᱲᱟᱢ ᱦᱚᱸ ᱵᱟᱹᱧ ᱫᱟᱲᱮᱭᱟᱜ ᱠᱟᱱᱟ, ᱦᱟᱱᱛᱮ ᱱᱟᱛᱮᱧ ᱛᱟᱲᱟᱢ ᱟᱹᱜᱩᱭᱮᱜᱼᱟ᱾ ᱦᱟᱱᱛᱮ ᱱᱟᱛᱮᱢ ᱛᱟᱲᱟᱢᱮᱜᱼᱟ, ᱟᱢ ᱫᱚ ᱛᱟᱭᱚᱢ ᱛᱟᱭᱚᱢ ᱛᱮ ᱦᱤᱡᱩᱜ ᱢᱮ, ᱤᱧ ᱢᱟᱲᱟᱝ ᱦᱚᱪᱚᱣᱟᱹᱧ ᱢᱮ, ᱟᱨ ᱤᱧ ᱥᱟᱶᱛᱮᱢ ᱛᱟᱦᱮᱱ ᱠᱷᱟᱱ ᱫᱚ ᱤᱧ ᱛᱟᱲᱟᱢ ᱦᱚᱸ ᱵᱟᱹᱧ ᱫᱟᱲᱮᱭᱟᱜᱼᱟ, ᱟᱨ ᱟᱹᱰᱤ ᱰᱷᱟᱱ ᱰᱷᱟᱱ ᱱᱟᱢ ᱥᱚ ᱠᱟᱱ ᱫᱚ᱾ ᱮᱱᱟ ᱫᱟᱹᱭ, ᱮᱱᱟ ᱪᱤᱰᱤᱨ ᱠᱟᱱ ᱫᱚ, ᱮᱱᱟ ᱥᱚ ᱜᱮᱭᱟ, ᱯᱚᱴ ᱯᱚᱴᱚ ᱯᱚᱴᱚ ᱯᱚᱴᱚ᱾ ᱮᱱᱟᱧ ᱵᱩᱡᱷᱟᱹᱣ ᱫᱟᱲᱮᱭᱟᱜ ᱠᱟᱱᱟ, ᱟᱞᱚᱢ ᱞᱟᱹᱭᱟ ᱱᱟ, ᱵᱟᱨᱮᱢ ᱵᱟᱨ ᱚᱱᱟ ᱠᱟᱛᱷᱟᱢ ᱞᱟᱹᱭᱮᱫ ᱠᱷᱟᱱ ᱢᱟ ᱤᱧ ᱥᱟᱦᱮᱫ ᱦᱚᱸ ᱵᱟᱹᱧ ᱫᱟᱲᱮᱭᱟᱜ ᱠᱟᱱᱟ, ᱵᱩᱡᱷᱟᱹᱣ ᱠᱮᱜᱼᱟᱢ ᱱᱟ? ᱱᱚᱣᱟ ᱵᱟᱢ ᱧᱮᱞᱮᱫ, ᱱᱟ ᱛᱟᱵ ᱤᱫᱤᱭᱮᱱᱟ ᱦᱟᱸᱜ᱾ ᱟᱞᱚᱢ ᱠᱚᱭᱚᱜ ᱦᱚᱪᱚᱭᱤᱧᱟ᱾ ᱮᱱᱟ ᱟᱢ ᱫᱚ ᱛᱟᱭᱚᱢ ᱧᱚᱜᱚᱜ ᱢᱮ, ᱱᱟᱥᱮᱱᱟᱜ ᱱᱟ, ᱱᱟᱥᱮᱱᱟᱜ᱾ ᱮᱱᱟ ᱫᱟᱹᱭ, ᱚᱱᱠᱟ ᱟᱞᱚᱢ ᱨᱟᱹᱜᱤᱭᱟᱹᱧᱟ ᱱᱟ᱾ ᱵᱟᱹᱧ ᱨᱟᱹᱜᱤᱭᱟᱢ ᱠᱟᱱᱟ, ᱱᱟᱥᱮᱱᱟᱜ ᱛᱟᱭᱚᱢᱚᱜ ᱢᱮ, ᱦᱮᱸ? ᱱᱟᱥᱮᱱᱟᱜ ᱱᱤᱱᱟᱹᱜ ᱥᱟᱺᱜᱤᱧ ᱨᱮ ᱛᱟᱦᱮᱸ ᱠᱚᱜ ᱢᱮ, ᱦᱮᱸ? ᱟᱨ ᱤᱧ ᱴᱷᱮᱡ ᱫᱚ ᱟᱞᱚᱢ ᱥᱟᱵ ᱵᱟᱲᱟᱜᱼᱟ ᱟᱢ, ᱟᱢ ᱫᱚ ᱵᱟᱠᱷᱟᱡ ᱮᱢ ᱛᱩᱯᱩ ᱦᱚᱪᱚᱭᱤᱧᱟ ᱦᱟᱸᱜ᱾ ᱟᱨᱦᱚᱸᱢ ᱛᱩᱯᱩ ᱦᱚᱪᱚᱭᱤᱧᱟ ᱦᱟᱸᱜ ᱱᱟ᱾ ᱦᱟᱯᱮ, ᱟᱢ ᱫᱚ ᱛᱟᱭᱚᱢ ᱛᱟᱭᱚᱢ ᱛᱮ ᱦᱤᱡᱩᱜ ᱢᱮ᱾ ᱚᱱᱟ ᱢᱟᱧ ᱥᱮᱴᱮᱨ ᱠᱮᱜᱼᱟ ᱞᱟᱝ, ᱦᱮᱸ? ᱦᱳᱭ ᱱᱟ᱾ ᱟᱫᱚ ᱟᱢᱮᱢ ᱢᱟᱲᱟᱝᱟ ᱥᱮ ᱤᱧᱤᱧ ᱢᱟᱲᱟᱝᱟ? ᱮᱱᱟ ᱫᱚ ᱟᱢ ᱜᱮ ᱢᱟᱲᱟᱝ ᱢᱮ, ᱵᱟᱠᱷᱟᱱ ᱫᱚ ᱤᱧ ᱢᱮ ᱫᱟᱞᱤᱧᱟ ᱟᱨᱦᱚᱸ᱾ ᱚ, ᱦᱟᱯᱮ, ᱦᱟᱯᱮ, ᱟᱞᱚᱢ ᱥᱩᱨᱩᱜᱼᱟ, ᱟᱞᱚᱢ ᱥᱩᱨᱩᱜᱼᱟ, ᱴᱟᱹᱴᱤᱧ ᱡᱷᱤᱡᱮᱜᱼᱟ, ᱦᱮᱸ? ᱮᱱᱟ᱾ ᱮᱱᱟ ᱫᱚ᱾ ᱦᱮᱸ? ᱚᱱᱟ ᱫᱚ ᱪᱤᱠᱟᱹ ᱡᱷᱤᱡᱩᱜᱼᱟ? ᱩᱱᱤ ᱢᱟ ᱠᱩᱞᱩᱯ ᱟᱠᱟᱫ ᱵᱷᱤᱛᱤᱨ ᱥᱮᱫ ᱞᱮᱠᱟᱛᱮ᱾ ᱮᱱᱟ, ᱵᱷᱤᱛᱨᱤ ᱥᱮᱱ ᱛᱮᱭ ᱠᱩᱞᱩᱯ ᱠᱟᱜᱼᱟᱭ᱾ ᱮᱱᱟ ᱟᱢᱮᱢ ᱫᱟᱹᱲ ᱠᱮᱫ ᱛᱟᱭᱚᱢ, ᱩᱱᱤ ᱫᱚᱭ ᱠᱩᱞᱩᱯ ᱚᱴᱚᱢ ᱠᱟᱜ ᱢᱮᱭᱟᱭ, ᱵᱩᱡᱷᱟᱹᱣ ᱠᱮᱜᱼᱟᱢ? ᱟᱢ ᱫᱚ ᱵᱟᱦᱨᱮ ᱨᱮᱢ ᱛᱟᱦᱮᱱᱟ, ᱟᱡ ᱫᱚ ᱵᱷᱤᱛᱤᱨ ᱨᱮᱭ ᱛᱟᱦᱮᱱᱟ᱾ ᱫᱚᱢᱮᱧ ᱨᱟᱹᱜᱤᱭᱟᱭ ᱠᱟᱱᱟ ᱱᱟ, ᱤᱨᱤᱞ ᱢᱮ᱾ ᱛᱮᱦᱮᱧ ᱫᱚ ᱛᱚᱵᱮ ᱟᱢ ᱫᱚ ᱵᱟᱦᱨᱮ ᱨᱮᱢ ᱛᱟᱦᱮᱱᱟ, ᱛᱚᱵᱮ ᱪᱮᱫ ᱞᱟᱝ ᱪᱤᱠᱟᱹᱭᱟ? ᱮᱱᱟ ᱫᱟᱹᱭ᱾ ᱦᱮᱸ? ᱮᱱᱟ ᱟᱯᱮ ᱚᱲᱟᱜ ᱛᱟᱱᱟᱜ ᱤᱫᱤᱧ ᱢᱮ, ᱚᱸᱰᱮ ᱛᱟᱱᱟᱜ ᱤᱧ ᱪᱚᱠᱞᱟ ᱯᱷᱟᱨᱪᱟᱜᱼᱟ᱾ ᱪᱚᱠᱞᱟ ᱯᱷᱟᱨᱪᱟᱜ ᱟᱢ? ᱤᱧ ᱫᱚ ᱥᱴᱟᱭᱤᱞ ᱠᱟᱛᱮ ᱤᱧ ᱦᱮᱡ ᱮᱱᱟ ᱵᱤᱭᱩᱴᱤ ᱯᱟᱨᱞᱟᱨ ᱠᱷᱚᱱ᱾ ᱠᱷᱟᱹᱞᱤ ᱟᱢ ᱫᱚ ᱤᱧᱟᱹᱜ ᱛᱮᱦᱮᱧ ᱫᱚ ᱪᱮᱫ ᱠᱟᱱᱟ ᱵᱟᱲᱟᱭᱟᱢ ᱟᱢ ᱫᱚ? ᱪᱮᱫ ᱠᱟᱱ ᱛᱟᱢᱟ ᱱᱟ? ᱦᱮᱸ? ᱪᱮᱫ ᱛᱟᱢ? ᱵᱟᱢ ᱵᱟᱲᱟᱭᱟ ᱟᱢ ᱫᱚ, ᱛᱮᱦᱮᱧ ᱫᱚ ᱫᱩᱞᱟᱹᱲ ᱧᱮᱞᱤᱧ ᱥᱮᱱᱚᱜ ᱞᱟᱹᱜᱤᱫ ᱟᱱᱟ᱾ ᱫᱩᱞᱟᱹᱲ? ᱟᱫᱚ ᱚᱱᱟ ᱠᱷᱟᱹᱛᱤᱨ ᱤᱧ ᱥᱟᱡᱟᱣ ᱟᱠᱟᱱᱟ᱾ ᱮᱱᱟ ᱦᱟᱱᱮ ᱢᱟᱛᱞᱟᱜ ᱰᱤᱦᱤ ᱨᱮ ᱦᱩᱭᱩᱜ ᱠᱟᱱᱟ ᱥᱮ? ᱢᱟᱛᱞᱟᱜ ᱰᱤᱦᱤ ᱨᱮ ᱡᱟᱛᱨᱟ ᱠᱚ ᱦᱩᱭᱩᱜ ᱠᱟᱱ ᱫᱚ᱾ ᱮᱱᱟ ᱫᱚ ᱤᱧ ᱦᱚᱸ ᱱᱟ ᱠᱷᱚᱱᱟᱜ ᱤᱫᱤ ᱛᱚᱨᱟᱧ ᱢᱮ ᱟᱢ ᱞᱮᱠᱟ᱾ ᱟᱢ ᱫᱚ ᱱᱚᱝᱠᱟ ᱡᱚᱸᱫᱽᱨᱟ ᱛᱮᱫᱚ ᱚᱠᱚᱭ ᱤᱫᱤ ᱢᱮᱭᱟᱭ? ᱟᱢ ᱢᱟ ᱯᱚᱴᱚᱢ ᱮᱥᱮᱫ ᱟᱠᱟᱱ ᱛᱟᱢᱟ ᱡᱷᱚᱛᱚ ᱥᱟᱹᱲᱤ ᱠᱚᱢᱟ᱾ ᱱᱤᱭᱟᱹ ᱥᱟᱹᱲᱤ ᱛᱮᱫᱚ ᱱᱟ ᱪᱮᱫ ᱦᱩᱭᱩᱜ ᱛᱟᱢᱟ? ᱰᱷᱟᱱ ᱰᱷᱟᱱᱮᱢ ᱥᱚᱣᱟ᱾ ᱮᱱᱟ ᱫᱟᱹᱭ, ᱟᱢᱟᱜ ᱥᱟᱹᱲᱤ ᱛᱟᱱᱟ ᱤᱢᱟᱹᱧ ᱢᱮᱥᱮ, ᱱᱚᱜᱼᱚ ᱱᱚᱝᱠᱟᱱᱟᱜ ᱞᱮᱸᱡᱮᱨ᱾ ᱵᱟᱝᱟ, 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 ᱤᱧᱟᱹᱜ ᱥᱟᱹᱲᱤ ᱛᱮ ᱡᱩᱫᱤ, ᱦᱮᱸ, ᱤᱧᱤᱧ ᱮᱢᱟᱜ ᱢᱮᱭᱟ, ᱠᱟᱛᱷᱟ ᱠᱷᱟᱨᱟᱯᱚᱜᱼᱟ, ᱠᱟᱛᱷᱟ ᱠᱷᱟᱨᱟᱯᱚᱜᱼᱟ᱾ ᱪᱮᱫᱟᱜ? ᱟᱨᱦᱚᱸ ᱩᱱᱤ ᱵᱩᱞ ᱵᱷᱩᱛᱲᱟᱹᱝ ᱪᱟᱞᱟᱣ ᱠᱟᱛᱮ ᱟᱞᱮ ᱚᱲᱟᱜ ᱨᱮ ᱠᱷᱟᱹᱯᱟᱹᱨᱤᱜ ᱟᱭ ᱤᱧ ᱥᱟᱞᱟᱜ᱾ ᱚᱱᱟ ᱦᱚᱸ ᱠᱟᱛᱷᱟ ᱜᱮ ᱱᱟ, ᱪᱮᱫ ᱤᱧ ᱪᱤᱠᱟᱹᱭᱟ ᱱᱤᱛ ᱫᱚ? ᱵᱩᱡᱷᱟᱹᱣ ᱫᱟᱲᱮᱭᱟᱜ ᱠᱟᱱᱟ᱾ ᱤᱧ ᱛᱮᱢᱟᱭ ᱞᱚᱴᱚ ᱯᱚᱴᱚ ᱪᱟᱵᱟ ᱟᱠᱟᱱᱟ, ᱞᱚᱴᱚ ᱯᱚᱴᱚ ᱪᱟᱵᱟ ᱟᱠᱟᱱᱟ᱾ ᱤᱧ ᱱᱚᱰᱮ ᱤᱧᱟᱹᱜ ᱵᱤᱭᱩᱴᱤ ᱯᱟᱨᱞᱟᱨ ᱠᱷᱚᱱᱤᱧ ᱦᱮᱡ ᱟᱠᱟᱱᱟ, ᱩᱱᱟᱹᱜ ᱯᱩᱭᱥᱟᱹ ᱠᱷᱚᱨᱪᱟ ᱠᱟᱛᱮ ᱤᱧ ᱦᱚᱸᱢ ᱠᱷᱟᱨᱟᱯ ᱪᱟᱵᱟ ᱠᱤᱫᱤᱧᱟ᱾ ᱮᱱᱟ ᱫᱟᱹᱭ, ᱡᱚᱴᱟᱣ ᱠᱟᱱᱟ ᱞᱟᱝ, ᱤᱧ ᱞᱟᱹᱜᱤᱫ ᱩᱱᱟᱹᱜ ᱫᱚ ᱵᱟᱢ ᱠᱟᱹᱢᱤ ᱫᱟᱲᱮᱭᱟᱜᱼᱟ ᱥᱮ ᱱᱟ᱾ ᱪᱚᱞᱚ ᱥᱮ ᱱᱟ, ᱟᱯᱮ ᱚᱲᱟᱜ ᱜᱮ ᱤᱫᱤᱧ ᱢᱮ᱾ ᱮᱱᱟ ᱟᱞᱚᱢ ᱚᱱᱠᱟᱭᱤᱧᱟ ᱱᱟ, ᱤᱧ ᱫᱚ ᱪᱟᱞᱟᱣ ᱦᱚᱪᱚᱣᱟᱹᱧ ᱢᱮ ᱱᱟ᱾ ᱮᱱᱟ ᱟᱹᱲᱤᱥ ᱜᱤᱧ ᱥᱚᱜ ᱠᱟᱱ ᱫᱚ᱾ ᱟᱢ ᱫᱚ ᱱᱚᱰᱮ ᱠᱷᱚᱡ ᱠᱷᱩᱵ ᱡᱳᱨ ᱦᱩᱨᱤᱭ ᱢᱮ, ᱩᱱᱤ ᱵᱩᱞ ᱵᱩᱛᱞᱟᱹᱝ ᱦᱚᱦᱚ ᱚᱰᱚᱠᱮ ᱢᱮ, ᱤᱧ ᱫᱩᱧ ᱪᱟᱞᱟᱜ ᱠᱟᱱᱟ᱾ ᱫᱟᱞᱤᱧ ᱦᱟᱸᱜ ᱱᱚᱰᱮ, ᱦᱮᱸ? ᱤᱫᱤ ᱛᱟᱨᱟᱧ ᱢᱮ ᱟᱢ᱾ ᱮᱱᱟ ᱟᱞᱚᱢ ᱤᱫᱤᱧᱟ, ᱤᱧ ᱪᱮᱫᱟᱜ ᱟᱢ ᱤᱫᱤ ᱦᱚᱪᱚᱜ ᱠᱟᱱᱟ ᱢᱟᱥᱮ? ᱛᱟᱦᱮᱸ ᱠᱚᱜ ᱢᱮ ᱱᱟ, ᱤᱧ ᱫᱩᱧ ᱩᱴᱷᱟᱹᱜ ᱠᱟᱱᱟ᱾ ᱮᱱᱟ ᱫᱟᱹᱭ ᱟᱞᱚᱢ ᱵᱟᱹᱜᱤᱭᱟᱹᱧᱟ ᱱᱟ, ᱛᱮᱦᱮᱧ ᱫᱚ ᱵᱟᱝᱟ, ᱟᱨ ᱮᱱᱟ ᱟᱞᱚᱢ ᱥᱟᱵ ᱵᱟᱲᱟᱭᱤᱧᱟ, ᱠᱷᱟᱹᱞᱤ ᱤᱡ ᱞᱮᱠᱟᱛᱮ ᱥᱟᱵ ᱵᱟᱲᱟᱧ ᱠᱟᱱᱟᱭ ᱫᱤᱱ ᱥᱟᱨᱟ, ᱠᱷᱟᱹᱞᱤ ᱪᱤᱠᱟᱹ ᱪᱟᱵᱟ ᱠᱮᱫᱤᱧ ᱛᱚ, ᱟᱢ ᱫᱚᱢ ᱤᱡ ᱡᱮᱴᱮᱭᱟ ᱠᱟᱱᱟ, ᱤᱧ ᱫᱚ ᱩᱢ ᱯᱷᱟᱨᱪᱟ ᱜᱮ ᱦᱤᱱᱟᱹᱧᱟ, ᱟᱨ ᱵᱤᱭᱩᱴᱤ ᱯᱟᱨᱞᱟᱨ ᱠᱷᱚᱱᱤᱧ ᱥᱟᱡᱟᱣ ᱦᱮᱡ ᱟᱠᱟᱱᱟ, ᱠᱷᱟᱹᱞᱤ ᱫᱤᱱ ᱥᱟᱨᱟ ᱤᱡ ᱡᱮᱴᱮᱛᱮ ᱱᱚᱝᱠᱟᱭ ᱜᱟᱥᱟᱣ ᱵᱟᱲᱟᱧ ᱠᱟᱱᱟ᱾ ᱛᱟᱦᱮᱸ ᱠᱚᱜ ᱢᱮ ᱱᱟ, ᱤᱧ ᱫᱚ ᱵᱟᱹᱧ ᱪᱟᱞᱟᱜᱼᱟ ᱟᱢ ᱥᱟᱞᱟᱜ᱾ ᱮᱱᱟ ᱫᱟᱹᱭ ᱟᱸᱡᱚᱢ ᱢᱮ, ᱦᱳᱭ ᱱᱟ ᱛᱮᱦᱮᱧ ᱫᱚ ᱮᱠᱞᱟᱢ ᱵᱟᱹᱜᱤ ᱦᱚᱴᱚ ᱟᱹᱫᱤᱧ ᱛᱮᱢ ᱪᱟᱞᱟᱣᱮᱱᱟ ᱵᱟ, ᱧᱟᱢᱚᱜ ᱜᱮᱭᱟᱢ ᱱᱟ ᱟᱢ᱾